ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱯᱩᱭᱞᱩ ᱨᱮᱵᱚᱱ ᱧᱮᱞᱟ ᱛᱮᱦᱮᱧᱟᱜ ᱦᱮᱰᱞᱟᱭᱤᱱᱥ ᱠᱚ᱾ ᱳᱭᱮᱥᱴ ᱵᱮᱝᱜᱚᱞ ᱵᱤᱫᱷᱟᱱ ᱥᱚᱵᱷᱟ ᱨᱮ ᱛᱮᱦᱮᱧ ᱯᱩᱨᱱᱚ ᱵᱟᱡᱮᱴ ᱥᱚᱫᱚᱨ ᱠᱟᱹᱢᱤ ᱦᱚᱨᱟ ᱪᱟᱞᱟᱜ ᱠᱟᱱᱟ᱾ ᱵᱟᱡᱮᱴ ᱮ ᱥᱚᱫᱚᱨ ᱮᱫᱟ ᱮᱰᱩᱠᱮᱥᱚᱱ ᱢᱤᱱᱤᱥᱴᱟᱨ ᱯᱟᱨᱛᱷᱚ ᱪᱟᱴᱟᱨᱡᱤ᱾ ᱯᱮᱴᱨᱳᱞ ᱟᱨ ᱰᱤᱡᱮᱞ ᱨᱮᱱᱟᱜ ᱜᱚᱱᱚᱝ 100 ᱴᱟᱠᱟ ᱠᱷᱚᱱ ᱦᱚᱸ ᱵᱟᱹᱲᱛᱤ ᱟᱠᱟᱱ ᱛᱮ ᱳᱭᱮᱥᱴ ᱵᱮᱝᱜᱚᱞ ᱨᱟᱡᱽᱟᱹᱨᱤ ᱨᱮᱱ ᱟᱹᱜᱩᱣᱟᱱ ᱠᱚ ᱵᱤᱨᱳᱫᱷ ᱠᱚ ᱥᱚᱫᱚᱨ ᱮᱫᱟ᱾ ᱫᱤᱞᱞᱤ ᱨᱮ ᱛᱮᱦᱮᱧ ᱠᱮᱵᱤᱱᱮᱴᱟᱜ ᱢᱟᱨᱟᱝ ᱫᱩᱯᱲᱩᱵ ᱢᱮᱱᱟᱜᱼᱟ᱾ ᱠᱮᱵᱤᱱᱮᱴ ᱨᱮᱱ ᱢᱟᱨᱮ ᱢᱮᱢᱵᱟᱨᱥ ᱠᱚᱣᱟᱜ ᱯᱷᱮᱨ ᱵᱚᱫᱚᱞ ᱦᱚᱸ ᱛᱮᱦᱮᱧ ᱦᱩᱭᱩᱜᱼᱟ᱾ ᱥᱴᱮᱱ ᱥᱣᱟᱢᱤ ᱢᱩᱢᱵᱟᱭ ᱡᱩᱰᱤᱥᱤᱭᱟᱞ ᱠᱟᱥᱴᱮᱰᱤ ᱨᱮ ᱜᱚᱡ ᱜᱩᱨᱮᱱ ᱜᱷᱚᱴᱚᱱ ᱛᱩᱱᱠᱷᱤ ᱞᱟᱹᱜᱤᱫ ᱨᱟᱥᱴᱨᱚᱯᱚᱛᱤ ᱪᱤᱴᱷᱤ ᱥᱟᱠᱟᱢ ᱠᱚ ᱵᱷᱮᱡᱟ ᱟᱫᱮᱭᱟ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱥᱟᱶᱛᱮ 10 ᱜᱚᱴᱟᱝ ᱯᱟᱨᱴᱤ ᱨᱮᱱ ᱟᱹᱜᱩᱣᱟᱱ᱾ ᱵᱚᱞᱤᱣᱩᱰ ᱯᱷᱤᱞᱢ ᱤᱱᱰᱟᱥᱴᱨᱤ ᱨᱮᱱ ᱢᱟᱨᱟᱝ ᱡᱩᱞᱩᱜ ᱤᱯᱤᱞ ᱫᱤᱞᱤᱯ ᱠᱩᱢᱟᱨ ᱛᱮᱦᱮᱧ ᱥᱮᱛᱟᱜ ᱵᱮᱲᱟ ᱡᱤᱣᱤ ᱵᱟᱹᱛᱤ ᱤᱲᱤᱡ ᱮᱱ ᱛᱟᱭᱟ᱾ ᱩᱢᱮᱨ ᱦᱩᱭ ᱞᱮᱱ ᱛᱟᱭᱟ 98᱾ ᱦᱤᱡᱟᱵᱩᱞ ᱢᱩᱡᱟᱦᱩᱫᱫᱤᱱ ᱴᱮᱨᱚᱨᱤᱥᱴ ᱜᱚᱱᱚᱴᱷᱚᱱ ᱨᱮᱱ ᱴᱚᱯ ᱠᱚᱢᱟᱱᱰᱟᱨ ᱢᱮᱦᱨᱟᱡᱩᱫᱫᱤᱱ ᱦᱟᱞᱣᱟᱭ ᱥᱤᱟᱨᱯᱤᱮᱯᱷ ᱟᱜ ᱜᱩᱞᱤ ᱛᱮᱭ ᱜᱚᱡ ᱜᱩᱨ ᱮᱱᱟ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱵᱮᱝᱜᱚᱞ ᱵᱟᱡᱮᱴ ᱥᱚᱛᱨᱚ ᱨᱮᱱᱟᱜ ᱛᱮᱥᱟᱨ ᱢᱟᱦᱟ ᱠᱟᱹᱢᱤ ᱦᱚᱨᱟ ᱨᱮ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱛᱮᱦᱮᱧ ᱥᱮᱨᱢᱟ ᱟᱹᱣᱨᱤ ᱯᱩᱨᱟᱹᱣ ᱨᱮᱜᱮ ᱯᱩᱨᱱᱚ ᱵᱟᱡᱮᱴ ᱮ ᱥᱚᱫᱚᱨᱟ᱾ ᱵᱮᱝᱜᱚᱞ ᱠᱟᱹᱣᱰᱤ ᱟᱹᱨᱤ ᱢᱚᱱᱛᱨᱤ ᱚᱢᱤᱛ ᱢᱤᱛᱨᱚ ᱟᱡᱟᱨ ᱠᱷᱟᱹᱛᱤᱨ ᱛᱮ ᱵᱤᱫᱷᱟᱱ ᱥᱚᱵᱷᱟ ᱨᱮ ᱵᱟᱭ ᱥᱮᱴᱮᱨ ᱫᱟᱲᱮᱭᱟᱜᱼᱟ᱾ ᱩᱱᱤᱭᱟᱜ ᱠᱟᱹᱢᱤ ᱦᱚᱨᱟ ᱢᱚᱢᱚᱛᱟ ᱵᱟᱱᱟᱨᱡᱤ ᱜᱮ ᱞᱟᱦᱟᱭᱟᱭ ᱟᱨ ᱱᱚᱣᱟ ᱠᱟᱹᱢᱤ ᱦᱚᱨᱟ ᱛᱮᱦᱮᱧ 2 ᱵᱟᱡᱟ ᱚᱠᱛᱚ ᱠᱷᱚᱱ ᱮᱛᱚᱦᱚᱵᱚᱜᱼᱟ᱾ ᱣᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱛᱤᱦᱤᱧ ᱛᱮᱥᱟᱨ ᱫᱷᱟᱣ ᱣᱮᱥᱴ ᱵᱮᱝᱜᱚᱞ ᱨᱮ ᱥᱤᱨᱟᱹ ᱢᱚᱱᱛᱨᱤ ᱵᱮᱱᱟᱣ ᱮᱱ ᱛᱟᱭᱚᱢ ᱛᱤᱦᱤᱧ ᱢᱚᱢᱚᱛᱟ ᱥᱚᱨᱠᱟᱨ 2021-2022 ᱨᱮᱱᱟᱜ ᱵᱟᱡᱮᱴ ᱮ ᱥᱚᱫᱚᱨᱟᱭ᱾ ᱟᱨ ᱛᱤᱦᱤᱧᱟᱜ ᱱᱚᱣᱟ ᱵᱟᱡᱮᱴ ᱫᱚ ᱤᱱᱰᱟᱥᱴᱨᱤ ᱢᱤᱱᱤᱥᱴᱟᱨ ᱯᱟᱨᱛᱷᱚ ᱪᱮᱴᱟᱨᱡᱤ ᱮ ᱥᱚᱫᱚᱨᱟᱭ᱾ ᱟᱨ ᱥᱟᱶᱛᱮ ᱱᱚᱣᱟ ᱦᱚᱸ ᱵᱟᱰᱟᱭ ᱧᱟᱢ ᱟᱠᱟᱱᱟ, ᱣᱮᱥᱴ ᱵᱮᱝᱜᱚᱞ ᱨᱤᱱᱤᱡ ᱠᱟᱹᱣᱰᱤ ᱢᱚᱱᱛᱨᱤ ᱚᱢᱤᱛ ᱢᱤᱛᱨᱟ ᱦᱚᱲᱢᱚ ᱵᱟᱝ ᱵᱩᱜᱤ ᱛᱟᱭᱟ, ᱚᱱᱟ ᱞᱟᱹᱜᱤᱫ ᱛᱮ ᱛᱤᱦᱤᱧ ᱥᱚᱝᱥᱚᱫ ᱵᱷᱚᱵᱚᱱ ᱨᱮ ᱵᱟᱭ ᱥᱮᱴᱮᱨ ᱫᱟᱲᱮᱭᱟᱜᱼᱟ᱾ ᱟᱨ ᱩᱱᱤᱭᱟᱜ ᱥᱟᱱᱟᱢ ᱠᱟᱹᱢᱤ ᱦᱚᱨᱟ ᱠᱚ ᱛᱤᱦᱤᱧ ᱢᱚᱢᱚᱛᱟ ᱵᱟᱱᱟᱨᱡᱤ ᱞᱟᱦᱟ ᱥᱮᱫ ᱤᱫᱤᱭᱟᱭ᱾ ᱟᱨ ᱵᱟᱡᱮᱴ ᱥᱯᱤᱪ ᱜᱷᱟᱹᱲᱤᱡ ᱵᱤᱫᱷᱟᱱ ᱥᱚᱵᱷᱟ ᱨᱮ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱜᱮ ᱛᱟᱦᱮᱱᱟᱭ᱾ 2021 ᱵᱤᱫᱷᱟᱱ ᱥᱚᱵᱷᱟ ᱵᱟᱪᱷᱱᱟᱣ ᱯᱨᱚᱪᱟᱨ ᱚᱠᱛᱚ ᱢᱚᱢᱚᱛᱟ ᱥᱚᱨᱠᱟᱨ ᱦᱚᱲ ᱠᱚ ᱛᱟᱞᱟᱨᱮ ᱡᱟᱦᱟᱸ ᱠᱟᱛᱷᱟ ᱠᱚᱭ ᱞᱟᱹᱭ ᱞᱮᱜᱼᱟᱭ ᱟᱨ ᱵᱟᱝᱢᱟ ᱡᱟᱦᱟᱸ ᱠᱚ ᱠᱟᱛᱷᱟᱭ ᱮᱢ ᱞᱮᱜᱼᱟᱭ ᱛᱮᱦᱮᱧᱟᱜ ᱱᱚᱣᱟ ᱵᱟᱡᱮᱴ ᱠᱟᱹᱢᱤ ᱦᱚᱨᱟ ᱨᱮ, ᱚᱱᱟ ᱠᱚ ᱯᱩᱨᱟᱹᱣ ᱦᱚᱪᱚ ᱞᱟᱹᱜᱤᱫ ᱛᱮ ᱥᱚᱨᱠᱟᱨ ᱵᱟᱡᱮᱴ ᱮ ᱥᱚᱫᱚᱨ ᱫᱟᱲᱮᱭᱟᱜᱼᱟ᱾ ᱥᱟᱶᱛᱮ ᱱᱚᱣᱟ ᱦᱚᱸ ᱵᱟᱲᱟᱭ ᱧᱟᱢ ᱟᱠᱟᱱᱟ, ᱱᱤᱛᱚᱜ ᱯᱚᱱᱚᱛ ᱨᱮ ᱠᱳᱨᱳᱱᱟ ᱟᱡᱟᱨ ᱠᱷᱟᱹᱛᱤᱨ ᱛᱮ ᱟᱹᱰᱤ ᱜᱟᱱ ᱵᱮᱯᱟᱨᱤ ᱠᱚ ᱟᱱᱟᱴ ᱨᱮ ᱢᱮᱱᱟᱜ ᱟᱠᱟᱫ ᱠᱚᱣᱟ ᱟᱨ ᱩᱱᱠᱩᱣᱟᱜ ᱱᱟᱭ ᱱᱟᱯᱟᱭ ᱞᱟᱹᱜᱤᱫ ᱛᱮᱦᱚᱸ ᱛᱮᱦᱮᱧᱟᱜ ᱵᱟᱡᱮᱴ ᱠᱟᱹᱢᱤ ᱦᱚᱨᱟ ᱨᱮ ᱡᱟᱦᱟᱱᱟᱜ ᱢᱟᱨᱟᱝ ᱠᱟᱛᱷᱟ ᱩᱪᱷᱟᱹᱱ ᱫᱟᱲᱮᱭᱟᱜᱼᱟᱭ ᱢᱚᱢᱚᱛᱟ ᱥᱚᱨᱠᱟᱨ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱤᱞᱞᱤ ᱨᱮ ᱛᱮᱦᱮᱧ ᱠᱮᱵᱤᱱᱮᱴ ᱟᱜ ᱢᱟᱨᱟᱝ ᱫᱩᱯᱲᱩᱵ ᱮ ᱫᱚᱦᱚ ᱟᱠᱟᱫᱟ ᱟᱨ ᱠᱮᱵᱤᱱᱮᱴ ᱨᱮᱱ ᱢᱟᱨᱮ ᱢᱮᱢᱵᱟᱨᱥ ᱠᱚᱣᱟᱜ ᱯᱷᱮᱨ ᱵᱚᱫᱚᱞ ᱦᱚᱸ ᱚᱸᱰᱮ ᱦᱩᱭᱩᱜᱼᱟ, ᱡᱟᱦᱟᱸ ᱨᱮ 30 ᱜᱚᱴᱟᱝ ᱱᱟᱣᱟ ᱱᱮᱛᱟ ᱢᱚᱱᱛᱨᱤ ᱠᱚ ᱵᱟᱪᱷᱟᱣ ᱫᱟᱲᱮᱭᱟᱠᱚᱣᱟ᱾ ᱥᱤᱸᱜᱟᱹᱲ 6 ᱵᱟᱡᱟᱜ ᱚᱠᱛᱮ ᱱᱚᱣᱟ ᱫᱩᱯᱲᱩᱵ ᱫᱚ ᱦᱩᱭᱩᱜᱼᱟ᱾ ᱛᱮᱦᱮᱧ ᱟᱹᱭᱩᱵ ᱜᱮ 6 ᱵᱟᱡᱟᱜ ᱚᱠᱛᱚ ᱛᱟᱞᱢᱟ ᱠᱮᱵᱤᱱᱮᱴ ᱟᱜ ᱢᱟᱨᱟᱝ ᱫᱩᱯᱲᱩᱵ ᱢᱮᱱᱟᱜ ᱟᱠᱟᱫᱟ᱾ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱱᱟ ᱢᱟᱨᱟᱝ ᱢᱚᱱᱛᱨᱤ ᱱᱚᱨᱮᱱᱫᱨᱚ ᱢᱳᱫᱤ, ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ, ᱛᱟᱞᱢᱟ ᱢᱚᱱᱛᱨᱤ ᱡᱮ ᱯᱤ ᱱᱟᱰᱰᱟ ᱟᱨ ᱤᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦ᱾ ᱵᱟᱲᱟᱭ ᱧᱟᱢ ᱟᱠᱟᱱᱟ, ᱛᱮᱦᱮᱧᱟᱜ ᱱᱚᱣᱟ ᱫᱩᱯᱲᱩᱵ ᱨᱮ ᱛᱟᱞᱢᱟ ᱠᱮᱵᱤᱱᱮᱴ ᱨᱮ ᱛᱮᱦᱮᱧ ᱟᱹᱰᱤ ᱢᱟᱨᱟᱝ ᱯᱷᱮᱨ ᱵᱚᱫᱚᱞ ᱦᱩᱭᱩᱜᱼᱟ᱾ ᱠᱮᱵᱤᱱᱮᱴ ᱦᱩᱫᱟᱹ ᱨᱮ ᱡᱟᱦᱟᱸ ᱢᱟᱨᱮ ᱢᱟᱨᱮ ᱱᱮᱛᱟ ᱠᱚ ᱛᱟᱦᱮᱸ ᱠᱟᱱᱟ, ᱚᱱᱟ ᱴᱷᱟᱶ ᱨᱮ ᱱᱤᱛ 30 ᱜᱚᱴᱟᱝ ᱱᱟᱣᱟᱱ ᱢᱚᱱᱛᱨᱤ ᱠᱚ ᱥᱮᱞᱮᱫ ᱠᱚᱣᱟ ᱢᱮᱱᱛᱮ ᱦᱚᱸ ᱵᱟᱲᱟᱭ ᱧᱟᱢ ᱟᱠᱟᱱᱟ᱾ ᱥᱟᱶᱛᱮ ᱱᱚᱣᱟ ᱦᱚᱸ ᱵᱟᱲᱟᱭ ᱧᱟᱢ ᱟᱠᱟᱱᱟ, ᱛᱟᱞᱢᱟ ᱠᱮᱵᱤᱱᱮᱴ ᱢᱮᱢᱵᱟᱨᱥ ᱨᱮ ᱡᱟᱦᱟᱸ ᱛᱤᱱᱟᱹᱜ ᱦᱩᱫᱟᱹ ᱱᱤᱛ ᱠᱷᱟᱹᱞᱤ ᱢᱮᱱᱟᱜ ᱟᱠᱟᱫᱟ, ᱚᱱᱟ ᱠᱚ ᱦᱩᱫᱟᱹ ᱨᱮ MBA, post graduate ᱮᱢᱟᱱ ᱡᱳᱜᱽᱜᱚᱛᱟ ᱨᱮᱱ ᱦᱚᱲ ᱦᱚᱸᱠᱚ ᱥᱮᱞᱮᱫ ᱫᱟᱲᱮᱭᱟᱠᱚᱣᱟ᱾ ᱥᱟᱶᱛᱮ ᱯᱚᱱᱚᱛ ᱨᱮᱱ ᱵᱩᱱᱫᱮᱞᱠᱷᱚᱸᱰ, ᱯᱩᱨᱵᱟᱧᱪᱚᱞ, ᱢᱟᱨᱣᱟᱲᱟ, ᱠᱚᱨᱱᱟ ᱟᱨᱦᱚᱸ ᱮᱢᱟᱱ ᱴᱚᱴᱷᱟ ᱨᱮᱱ ᱦᱚᱲ ᱠᱚ ᱥᱮᱞᱮᱫ ᱫᱟᱲᱮᱭᱟᱠᱚᱣᱟ ᱠᱮᱵᱤᱱᱮᱴ ᱟᱜ ᱱᱟᱣᱟ ᱢᱮᱢᱵᱟᱨᱥ ᱞᱤᱥᱴ ᱨᱮ᱾ ᱛᱮᱦᱮᱧ ᱫᱤᱞᱞᱤ ᱠᱮᱵᱤᱱᱮᱴ ᱟᱜ ᱫᱩᱯᱲᱩᱵ ᱢᱟᱲᱟᱝ ᱨᱮᱜᱮ ᱟᱹᱰᱤ ᱜᱟᱱ ᱯᱚᱱᱚᱛ ᱨᱮᱱ ᱱᱮᱛᱟ ᱢᱚᱱᱛᱨᱤ ᱠᱚ ᱥᱮᱴᱮᱨ ᱟᱠᱟᱱᱟ ᱫᱤᱞᱞᱤ ᱛᱮ᱾ ᱟᱨ ᱢᱤᱫ ᱥᱮᱫ LJP ᱨᱮᱱ ᱟᱹᱜᱩᱣᱟᱹᱱ ᱪᱤᱨᱟᱜᱽ ᱯᱟᱥᱣᱟᱱ ᱱᱚᱣᱟ ᱵᱟᱠᱷᱨᱟ ᱛᱮ ᱪᱤᱴᱷᱤ ᱚᱞ ᱟᱠᱟᱫᱮᱭᱟ᱾ ᱚᱱᱟ ᱪᱤᱴᱷᱤ ᱨᱮ ᱚᱞ ᱢᱮᱱᱟᱜ ᱟᱠᱟᱫᱟ, ᱯᱚᱥᱩᱯᱚᱛᱤ ᱯᱟᱨᱟᱥ LJP party ᱨᱮᱱᱟᱜ ᱠᱳᱴᱟ ᱠᱷᱚᱱᱟᱜ ᱡᱟᱛᱮ ᱢᱚᱱᱛᱨᱤ ᱟᱞᱚ ᱠᱚ ᱵᱮᱱᱟᱣ ᱢᱟ, ᱟᱨ ᱥᱟᱶᱛᱮ ᱟᱨ ᱡᱟᱛᱮ LJP party ᱠᱷᱚᱱᱟᱜ ᱪᱤᱨᱟᱜᱽ ᱯᱟᱥᱣᱟᱱ ᱜᱮ ᱢᱚᱱᱛᱨᱤ ᱦᱩᱫᱟᱹᱭ ᱧᱟᱢ ᱞᱟᱹᱜᱤᱫ ᱛᱮᱦᱚᱸᱭ ᱟᱨᱫᱟᱥ ᱠᱟᱱᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱫᱤᱞᱞᱤ ᱨᱮ ᱡᱟᱦᱟᱸ ᱠᱮᱵᱤᱱᱮᱴ ᱫᱩᱯᱲᱩᱵ ᱢᱮᱱᱟᱜᱼᱟ, ᱚᱸᱰᱮ ᱛᱮᱦᱮᱧ ᱟᱹᱰᱤ ᱟᱭᱢᱟ ᱱᱟᱣᱟ ᱠᱮᱵᱤᱱᱮᱴ ᱢᱮᱢᱵᱟᱨᱥ ᱠᱚᱠᱚ ᱵᱚᱫᱚᱞ ᱠᱚᱣᱟ᱾ ᱟᱨ ᱵᱟᱰᱟᱭᱚᱜ ᱠᱟᱱᱟ, ᱳᱭᱮᱥᱴ ᱵᱮᱝᱜᱚᱞ ᱨᱮᱱ ᱠᱮᱵᱤᱱᱮᱴ ᱢᱮᱢᱵᱟᱨᱥ ᱡᱟᱦᱟᱸᱭ ᱫᱮᱵᱚᱥᱨᱤ ᱫᱚᱛᱛᱚ ᱛᱟᱦᱮᱸ ᱠᱟᱱᱟᱭ, ᱩᱱᱤ ᱠᱚ ᱥᱟᱦᱟᱭᱮᱭᱟ᱾ ᱟᱨ ᱱᱚᱣᱟ ᱤᱫᱤ ᱠᱟᱛᱮ ᱜᱮ ᱱᱤᱛᱚᱜ ᱞᱟᱭᱤᱵᱷ ᱨᱮ ᱱᱤᱛᱚᱜ ᱟᱹᱞᱤᱧ ᱥᱟᱞᱟᱜ ᱮ ᱡᱚᱯᱲᱟᱣ ᱟᱠᱟᱱᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱠᱳᱞᱠᱟᱛᱟ ᱠᱷᱚᱱ ᱨᱟᱡᱤᱵ ᱫᱚᱛᱛᱚ᱾ ᱟᱨ ᱩᱱᱤ ᱱᱤᱛᱚᱜ ᱥᱚᱨᱟᱥᱚᱨᱤ ᱞᱟᱭᱤᱵᱷ ᱨᱮᱵᱚᱱ ᱧᱮᱞᱮᱭᱟ ᱟᱨ ᱩᱱᱤ ᱴᱷᱮᱱ ᱠᱷᱚᱱ ᱵᱚᱱ ᱟᱸᱡᱚᱢᱟ ᱛᱤᱱᱟᱹᱜ ᱜᱟᱱ ᱥᱟᱹᱨᱤᱭᱟ ᱱᱚᱣᱟ ᱠᱟᱛᱷᱟ᱾ রাজীব, আমার কথা শুনতে পাচ্ছ? বলো, বলো। হ্যাঁ, বলছি, যেটা শোনা যাচ্ছে, দেবশ্রী দত্তকে সরানো হচ্ছে ক্যাবিনেট মেম্বার্সের পদ থেকে, এই কথাটা কতটা সত্যি? দেখো, প্রথমেই বলি যে রাজ্য থেকে দুজন নতুন মন্ত্রী নেওয়া হবে এবং দুজনকেই নতুন, মানে যারা খুব, মানে মানুষের মধ্যে মানুষ যাদের চায়, সেই রকমই মন্ত্রিত্ব দুজনকে দেওয়া হবে। এবং যেটা আমরা এখনো পর্যন্ত খবর পাচ্ছি যে রায়গঞ্জ থেকে নির্বাচিত বিজেপি যিনি বিধায়ক দেবশ্রী চৌধুরী, তাকে রেজিগনেশন দিতে বলা হয়েছে এবং তিনি হয়তো রেজিগনেশন দেবেন। নতুন যে দুজন মন্ত্রী হওয়ার সম্ভাবনা, কেন্দ্রীয় রাষ্ট্রমন্ত্রী হওয়ার সম্ভাবনা, তার মধ্যে রয়েছে শান্তনু ঠাকুর এবং ডক্টর সুভাষ সরকার। শান্তনু ঠাকুরকে কেন মন্ত্রী করা হচ্ছে? শান্তনু ঠাকুর, জানো যে মতুয়া সম্প্রদায়কে এবারের ভোটে সব থেকে বড় ফ্যাক্টর ছিল, বা এবারে না, সবসময় পশ্চিমবঙ্গের ভোটে সব থেকে বড় ফ্যাক্টর কিন্তু যেমন মুসলিম সম্প্রদায়, ঠিক একইভাবে মতুয়া সম্প্রদায়। এই মতুয়াদের পাশে পেতে কিন্তু এবারে সেভাবে পেতে পায়নি বিজেপি। কারণ জানো যে মতুয়াদের কাছে টানতে বারবার ওখানে প্রধানমন্ত্রী নরেন্দ্র মোদী সভা করেছেন, স্বরাষ্ট্রমন্ত্রী অমিত শাহ সভা করেছেন, কিন্তু মতুয়াদের মধ্যে মন সেভাবে তারা জয় করতে পারেনি। একটাই ইস্যু জানো, এনআরসি নিয়ে, এনআরসি লাগু করা নিয়ে একটা বিরোধ রয়েছে এবং তারা নাগরিকত্ব দাবি, এই সব বিষয়গুলো মতুয়া সম্প্রদায়ের মধ্যে একটা মানে বিরূপ মনোভাব তৈরি করেছিল তোমার বিজেপির বিরুদ্ধে। এই বিষয়গুলোকে কাটাতে এবং মতুয়া সম্প্রদায়কে কাছে টানতে শান্তনু ঠাকুরকে মন্ত্রী করার সিদ্ধান্ত নেওয়া হয়েছে, যেটা আমরা খবর পাচ্ছি। এবং শান্তনু ঠাকুর যদি মন্ত্রী হয়, কেন্দ্রীয় মন্ত্রী হয়, সেক্ষেত্রে মতুয়াদের সমস্যাগুলোকে যেমন যেভাবে নিরসন করা যাবে, সমস্যাগুলো যেভাবে তুলে ধরা যাবে, কেন্দ্রের কাছে তুলে ধরা যাবে, ঠিক একইভাবে এনআরসি যাতে মানে লাগু যদি না হয়, যাতে লাগু হলে যারা মতুয়াদের নাগরিকত্ব যারা পায়, সেই বিষয়টাকেও কিন্তু গুরুত্ব দেওয়া হবে। অর্থাৎ মতুয়া সম্প্রদায়কে গুরুত্ব দিতে চাইছে বিজেপি নেতৃত্ব এবং যার জন্যই শান্তনু ঠাকুরকে মন্ত্রী করা হচ্ছে। ᱚᱱᱮᱠ ᱚᱱᱮᱠ ᱫᱷᱚᱱᱱᱚᱵᱟᱫ ᱨᱟᱡᱤᱵ᱾ ᱟᱵᱚ ᱟᱸᱡᱚᱢ ᱠᱮᱜᱼᱟ ᱵᱚᱱ, ᱫᱮᱵᱚᱥᱨᱤ ᱪᱳᱣᱫᱷᱩᱨᱤ ᱥᱟᱦᱟᱭᱮ ᱠᱟᱱᱟ ᱠᱚ ᱠᱮᱵᱤᱱᱮᱴ ᱢᱚᱱᱛᱨᱤ ᱠᱷᱚᱱ, ᱚᱸᱰᱮ ᱥᱟᱱᱛᱚᱱᱩ ᱪᱳᱣᱫᱷᱩᱨᱤ ᱠᱚ ᱫᱚᱦᱚᱭᱮ ᱠᱟᱱᱟ᱾ ᱱᱤᱛᱚᱜ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱠᱟᱱᱟ ᱛᱮᱦᱮᱧᱟᱜ ᱵᱟᱹᱲᱛᱤ ᱠᱷᱚᱵᱚᱨ ᱠᱚ ᱟᱛᱮ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱛᱮᱦᱮᱧᱟᱜ ᱵᱟᱹᱲᱛᱤ ᱠᱷᱚᱵᱚᱨ ᱠᱚ᱾ ᱥᱴᱮᱱ ᱥᱣᱟᱢᱤ ᱢᱩᱢᱵᱟᱭ ᱡᱩᱰᱤᱥᱤᱭᱟᱞ ᱠᱟᱥᱴᱚᱰᱤ ᱨᱮ ᱜᱚᱡ ᱜᱩᱨᱮᱱ ᱛᱟᱭᱚᱢ ᱠᱩᱠᱞᱤ ᱠᱚ ᱨᱟᱠᱟᱵ ᱠᱮᱫᱟ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱶᱛᱮ 10 ᱜᱚᱴᱟᱝ ᱯᱟᱨᱴᱤ ᱨᱮᱱ ᱟᱹᱜᱩᱣᱟᱱ ᱥᱟᱶᱛᱮ ᱨᱟᱥᱴᱨᱚᱯᱚᱛᱤ ᱪᱤᱴᱷᱤ ᱥᱟᱠᱟᱢ ᱦᱚᱸᱠᱚ ᱵᱷᱮᱡᱟ ᱟᱠᱟᱫᱮᱭᱟ᱾ ᱩᱱᱠᱩ ᱥᱟᱱᱟᱢ ᱦᱚᱲ ᱥᱴᱮᱱ ᱥᱣᱟᱢᱤ ᱜᱚᱡ ᱦᱚᱪᱚ ᱢᱟᱢᱞᱟ ᱨᱮ ᱫᱳᱥᱤᱫᱟᱨ ᱠᱚᱰᱨᱟ ᱥᱟᱥᱮᱛ ᱮᱢ ᱨᱮᱱᱟᱜ ᱠᱚ ᱟᱨᱫᱟᱥ ᱟᱠᱟᱱᱟ᱾ ᱵᱟᱢᱫᱚᱞ ᱯᱟᱨᱴᱤ ᱨᱤᱱᱤᱡ ᱢᱟᱨᱟᱝ ᱟᱹᱜᱩᱣᱟᱹᱱ ᱥᱴᱮᱱ ᱥᱣᱟᱢᱤ, ᱡᱟᱦᱟᱸ ᱫᱚ ᱟᱹᱫᱤᱵᱟᱹᱥᱤ ᱠᱚ ᱦᱚᱠ ᱟᱹᱭᱫᱟᱹᱨ ᱮᱢ ᱦᱚᱪᱚ ᱞᱟᱹᱜᱤᱫ ᱛᱮ ᱟᱨ ᱟᱹᱫᱤᱵᱟᱹᱥᱤ ᱠᱚ ᱞᱟᱦᱟᱱᱛᱤ ᱰᱟᱦᱟᱨ ᱥᱮᱫ ᱤᱫᱤ ᱠᱚ ᱞᱟᱹᱜᱤᱫ ᱛᱮ ᱟᱹᱰᱤ ᱢᱟᱨᱟᱝ ᱮᱱᱮᱢ ᱛᱟᱦᱮᱸ ᱞᱮᱱ ᱛᱟᱭᱟ᱾ ᱠᱷᱚᱵᱚᱨ ᱞᱮᱠᱟᱛᱮ ᱵᱟᱰᱟᱭ ᱧᱟᱢ ᱟᱠᱟᱱᱟ, ᱩᱱᱤ ᱪᱮᱛᱟᱱ ᱨᱮ ᱮᱲᱮ ᱠᱮᱥ ᱞᱟᱫᱮ ᱠᱟᱛᱮ ᱮᱨᱮᱥᱴ ᱤᱫᱤ ᱛᱟᱭᱚᱢ ᱢᱩᱢᱵᱟᱭ ᱡᱮᱦᱮᱞ ᱨᱮᱠᱚ ᱫᱚᱦᱚ ᱞᱮᱫᱮᱭᱟ ᱟᱨ ᱤᱱᱟᱹ ᱛᱟᱭᱚᱢ ᱢᱟᱦᱫᱮᱨ ᱦᱤᱞᱳᱜ ᱩᱱᱤ ᱡᱩᱰᱤᱥᱤᱭᱟᱞ ᱠᱟᱥᱴᱚᱰᱤ ᱨᱮᱜᱮ ᱵᱚᱸᱜᱟ ᱛᱟᱞᱟᱭᱮᱱᱟ᱾ ᱵᱚᱸᱜᱟ ᱛᱟᱞᱟᱭᱮᱱ ᱛᱟᱭᱚᱢ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱶᱛᱮ 10 ᱜᱚᱴᱟᱝ ᱟᱨᱦᱚᱸ ᱨᱟᱡᱽᱟᱹᱨᱤ ᱨᱮᱱ ᱱᱮᱛᱟ ᱢᱚᱱᱛᱨᱤ ᱠᱚ ᱠᱩᱠᱞᱤ ᱠᱚ ᱨᱟᱠᱟᱵ ᱠᱟᱫᱟ᱾ ᱠᱩᱠᱞᱤ ᱨᱟᱠᱟᱵ ᱠᱟᱛᱮ ᱨᱟᱥᱴᱨᱚᱯᱚᱛᱤ ᱴᱷᱮᱱ ᱪᱤᱴᱷᱤ ᱠᱚ ᱚᱞ ᱟᱠᱟᱫᱮᱭᱟ᱾ ᱚᱱᱟ ᱪᱤᱴᱷᱤ ᱥᱟᱠᱟᱢ ᱨᱮ ᱚᱞ ᱢᱮᱱᱟᱜ ᱠᱟᱫᱟ, ᱥᱴᱮᱱ ᱥᱣᱟᱢᱤ ᱮᱲᱮ ᱠᱮᱥ ᱞᱟᱫᱮ ᱠᱟᱛᱮ ᱩᱱᱤ ᱠᱚ ᱜᱚᱡ ᱦᱚᱪᱚ ᱠᱟᱫᱮᱭᱟ᱾ ᱚᱱᱟ ᱢᱟᱢᱞᱟ ᱨᱮ ᱛᱩᱱᱠᱷᱤ ᱞᱟᱹᱠᱛᱤ ᱠᱟᱱᱟ ᱟᱨ ᱫᱳᱥᱤᱫᱟᱨ ᱠᱚᱰᱨᱟ ᱥᱟᱥᱮᱛ ᱠᱚ ᱧᱟᱢ ᱢᱟ ᱡᱟᱛᱮ᱾ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ, ᱠᱚᱝᱜᱨᱮᱥ ᱯᱟᱨᱴᱤ ᱨᱮᱱ ᱢᱩᱠᱷᱤᱭᱟᱹ ᱥᱳᱱᱤᱭᱟ ᱜᱟᱱᱫᱷᱤ, ᱮᱱᱥᱤᱯᱤ ᱟᱹᱜᱩᱣᱟᱹᱱ ᱥᱚᱨᱚᱫ ᱯᱟᱣᱟᱨ, ᱣᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱟᱱᱟᱨᱡᱤ, ᱰᱤᱮᱢᱠᱮ ᱟᱹᱜᱩᱣᱟᱹᱱ ᱮᱢ ᱠᱮ ᱥᱴᱟᱞᱤᱱ, ᱯᱷᱟᱨᱩᱠ ᱟᱵᱫᱩᱞᱞᱟ, ᱛᱮᱡᱚᱥᱣᱤ ᱭᱟᱫᱚᱵ, ᱰᱤ ᱨᱟᱡᱟ ᱟᱨ ᱥᱤᱛᱟᱨᱟᱢᱚᱱ ᱭᱮᱪᱩᱨᱤ, ᱱᱩᱠᱩ ᱥᱟᱱᱟᱢ ᱦᱚᱲ ᱢᱮᱥᱟ ᱠᱟᱛᱮ ᱨᱟᱥᱴᱨᱚᱯᱚᱛᱤ ᱪᱤᱴᱷᱤ ᱠᱚ ᱚᱞ ᱟᱠᱟᱫᱮᱭᱟ ᱟᱨ ᱥᱴᱮᱱ ᱥᱣᱟᱢᱤᱭᱟᱜ ᱜᱚᱡ ᱢᱟᱢᱞᱟ ᱨᱮ ᱛᱩᱱᱠᱷᱤ ᱞᱟᱹᱜᱤᱫ ᱛᱮ ᱟᱨᱫᱟᱥ ᱠᱟᱱᱟ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱥᱴᱮᱱ ᱥᱣᱟᱢᱤ ᱵᱚᱸᱜᱟ ᱛᱟᱞᱟᱭᱮᱱ ᱛᱮ ᱫᱩᱠ ᱮ ᱥᱚᱫᱚᱨ ᱟᱠᱟᱫᱟ ᱟᱨ ᱮ ᱞᱟᱹᱭ ᱟᱠᱟᱫᱟ, ᱥᱴᱮᱱ ᱥᱣᱟᱢᱤ ᱫᱚ ᱟᱹᱫᱤᱵᱟᱹᱥᱤ ᱠᱚ ᱦᱚᱠ ᱟᱹᱭᱫᱟᱹᱨ ᱟᱨ ᱞᱟᱦᱟᱱᱛᱤ ᱰᱟᱦᱟᱨ ᱥᱮᱱ ᱤᱫᱤ ᱠᱚ ᱞᱟᱹᱜᱤᱫ ᱛᱮ ᱟᱹᱰᱤ ᱢᱟᱨᱟᱝ ᱮᱱᱮᱢ ᱛᱟᱦᱮᱸ ᱠᱟᱱ ᱛᱟᱭᱟ᱾ हमारे देश के वर्तमान व्यवस्था आज उसे निगल गई। मानव अधिकार की लड़ाई के लिए आदिवासियों की आवाज़ बनना उनको बहुत महंगा पड़ा और अंतोगत्वा एक लगभग 84-85 साल की उम्र में मुंबई के जेल में उनको मरने के लिए छोड़ दिया गया। दुर्भाग्य है और आज हम लोगों के लिए एक ऐसा वक्त आ खड़ा है जहां हम अपनी आवाज उठाने के लिए हमें उसका परिणाम भुगतना पड़ता है। ᱵᱚᱞᱤᱣᱩᱰ ᱯᱷᱤᱞᱢ ᱤᱱᱰᱟᱥᱴᱨᱤ ᱨᱮᱱ ᱢᱟᱨᱟᱝ ᱡᱩᱞᱩᱜ ᱤᱯᱤᱞ ᱫᱤᱞᱤᱯ ᱠᱩᱢᱟᱨ ᱛᱮᱦᱮᱧ ᱥᱮᱛᱟᱜ 7 ᱵᱟᱡᱟᱜ 30 ᱴᱤᱲᱤᱡ ᱚᱠᱛᱮ ᱢᱩᱢᱵᱟᱭ ᱨᱮᱱᱟᱜ ᱦᱤᱱᱫᱩᱡᱟ ᱦᱚᱥᱯᱤᱴᱟᱞ ᱨᱮ ᱡᱤᱣᱤ ᱵᱟᱹᱛᱤ ᱤᱲᱤᱡ ᱮᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 98 ᱥᱮᱨᱢᱟ᱾ ᱩᱱᱤ ᱫᱚ ᱟᱹᱰᱤ ᱜᱚᱴᱟᱝ ᱦᱤᱱᱫᱤ ᱯᱷᱤᱞᱢ ᱥᱟᱶᱛᱮ ᱟᱹᱫᱤᱵᱟᱹᱥᱤ ᱠᱚ ᱪᱮᱛᱟᱱ ᱨᱮ ᱵᱮᱱᱟᱣ ᱟᱠᱟᱱ ᱯᱷᱤᱞᱢ ᱥᱟᱜᱤᱱᱟ ᱢᱟᱦᱟᱛᱚ ᱨᱮᱦᱚᱸᱭ ᱮᱠᱴᱤᱝ ᱟᱠᱟᱫᱟ᱾ ᱳᱭᱮᱥᱴ ᱵᱮᱝᱜᱚᱞ ᱨᱮ ᱯᱮᱴᱨᱳᱞ ᱟᱨ ᱰᱤᱡᱮᱞ ᱨᱮᱱᱟᱜ ᱜᱚᱱᱚᱝ 100 ᱴᱟᱠᱟ ᱠᱷᱚᱱ ᱦᱚᱸ ᱵᱟᱹᱲᱛᱤᱭᱮᱱᱟ᱾ ᱥᱟᱫᱷᱟᱨᱚᱱ ᱦᱚᱲ ᱠᱚ ᱨᱟᱡᱽᱟᱹᱨᱤ ᱨᱮᱱ ᱟᱹᱜᱩᱣᱟᱱ ᱠᱚ ᱵᱤᱨᱳᱫᱷ ᱠᱚ ᱥᱚᱫᱚᱨ ᱮᱫᱟ ᱱᱚᱣᱟ ᱠᱷᱟᱹᱛᱤᱨ ᱛᱮ᱾ ᱛᱮᱦᱮᱧ ᱴᱤᱮᱢᱥᱤ ᱨᱮᱱ ᱟᱹᱜᱩᱣᱟᱱ ᱵᱮᱪᱟᱨᱟᱢ ᱢᱟᱱᱱᱟ ᱟᱡᱟᱜ ᱚᱲᱟᱜ ᱠᱷᱚᱱ ᱥᱟᱭᱠᱮᱞ ᱛᱮ ᱵᱤᱫᱷᱟᱱ ᱥᱚᱵᱷᱟ ᱵᱷᱚᱵᱚᱱᱮ ᱥᱮᱴᱮᱨᱮᱱᱟ ᱱᱚᱣᱟ ᱨᱮᱱᱟᱜ ᱵᱤᱨᱳᱫᱷ ᱠᱟᱛᱮ᱾ ᱳᱭᱮᱥᱴ ᱵᱮᱝᱜᱚᱞ ᱯᱚᱱᱚᱛ ᱨᱮ ᱱᱤᱛᱚᱜ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱫᱤᱱᱟᱹᱢ ᱜᱮ ᱡᱟᱹᱥᱛᱤ ᱤᱫᱤᱜ ᱠᱟᱱᱟ ᱟᱨ ᱱᱚᱣᱟ ᱜᱚᱱᱚᱝ ᱡᱟᱹᱥᱛᱤ ᱤᱫᱤᱜ ᱠᱟᱱᱛᱮ ᱯᱚᱱᱚᱛ ᱨᱮᱱ ᱦᱚᱲ ᱟᱹᱰᱤ ᱜᱮ ᱮᱴᱠᱮᱴᱚᱬᱮ ᱨᱮ ᱢᱮᱱᱟᱜ ᱟᱠᱟᱫ ᱠᱚᱣᱟ᱾ ᱥᱟᱶᱛᱮ ᱨᱟᱡᱽᱟᱹᱨᱤ ᱨᱮᱱ ᱱᱮᱛᱟ ᱢᱚᱱᱛᱨᱤ ᱠᱚᱦᱚᱸ ᱱᱚᱣᱟ ᱵᱟᱵᱚᱛ ᱛᱮ ᱟᱠᱚ ᱵᱤᱨᱳᱫᱷ ᱠᱚ ᱥᱚᱫᱚᱨᱮᱫ ᱠᱟᱱᱟ᱾ ᱳᱭᱮᱥᱴ ᱵᱮᱝᱜᱚᱞ ᱯᱚᱱᱚᱛ ᱨᱮ ᱛᱤᱦᱤᱧ 100 ᱴᱟᱠᱟ ᱴᱩᱰᱟᱹᱜ 23 ᱯᱚᱭᱥᱟ 1 ᱞᱤᱴᱟᱨ ᱯᱮᱴᱨᱳᱞ ᱨᱮᱭᱟᱜ ᱜᱚᱱᱚᱝ ᱦᱩᱭ ᱟᱠᱟᱱᱟ ᱟᱨ ᱛᱤᱦᱤᱧ ᱳᱭᱮᱥᱴ ᱵᱮᱝᱜᱚᱞ ᱯᱚᱱᱚᱛ ᱨᱮ ᱴᱩᱰᱟᱹᱜ 33 ᱯᱚᱭᱥᱟ ᱡᱟᱹᱥᱛᱤ ᱟᱠᱟᱱᱟ ᱯᱮᱴᱨᱳᱞ ᱨᱮᱭᱟᱜ ᱜᱚᱱᱚᱝ᱾ ᱥᱤᱝᱜᱩᱨ ᱨᱤᱱᱤᱡ ᱴᱤᱮᱢᱥᱤ ᱵᱤᱫᱷᱟᱭᱚᱠ ᱵᱮᱪᱟᱨᱟᱢ ᱢᱟᱱᱱᱟ ᱛᱤᱦᱤᱧ ᱱᱚᱣᱟ ᱵᱤᱨᱳᱫᱷ ᱥᱚᱫᱚᱨ ᱠᱟᱛᱮ ᱟᱡᱟᱜ ᱥᱟᱭᱠᱮᱞ ᱛᱮ ᱵᱤᱫᱷᱟᱱ ᱥᱚᱵᱷᱟ ᱵᱷᱚᱵᱚᱱ ᱮ ᱪᱟᱞᱟᱣ ᱮᱱᱟᱭ, ᱡᱟᱦᱟᱸ ᱨᱮ ᱱᱤᱛᱚᱜ 2 ᱵᱟᱡᱟᱜ ᱚᱠᱛᱚ ᱠᱷᱚᱱᱟᱜ 2021, 2022 ᱨᱮᱱᱟᱜ ᱳᱭᱮᱥᱴ ᱵᱮᱝᱜᱚᱞ ᱵᱤᱫᱷᱟᱱ ᱥᱚᱵᱷᱟ ᱵᱟᱡᱮᱴ ᱵᱟᱡᱮᱴ ᱥᱚᱛᱨᱚ ᱠᱟᱹᱢᱤ ᱦᱚᱨᱟ ᱮᱛᱚᱦᱚᱵᱚᱜᱼᱟ᱾ ᱵᱮᱪᱟᱨᱟᱢ ᱢᱟᱱᱱᱟ ᱥᱮᱛᱟᱜ ᱵᱮᱨ 8 ᱴᱟᱲᱟᱝ ᱠᱷᱚᱱᱟᱜ ᱥᱟᱭᱠᱮᱞ ᱛᱮ ᱩᱰᱩᱠ ᱟᱠᱟᱱᱟᱭ ᱵᱤᱫᱷᱟᱱ ᱥᱚᱵᱷᱟ ᱵᱷᱚᱵᱚᱱ ᱞᱟᱹᱜᱤᱫ ᱛᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱯᱚᱱᱚᱛ ᱞᱚᱦᱚᱨᱫᱟᱜᱟ ᱦᱚᱱᱚᱛ ᱠᱤᱥᱠᱳ ᱵᱚᱱᱚᱛ ᱨᱮᱱᱟᱜ ᱟᱨᱤᱭᱟ ᱴᱚᱴᱷᱟ ᱨᱮᱱ 17 ᱩᱢᱮᱨᱟᱱ ᱢᱤᱫᱴᱟᱝ ᱠᱚᱲᱟ ᱜᱤᱫᱽᱨᱟᱹ ᱢᱟᱨᱠᱮᱴ ᱛᱮ ᱥᱚᱵᱽᱡᱤ ᱦᱟᱛᱟᱣ ᱮ ᱪᱟᱞᱟᱣ ᱞᱮᱱ ᱛᱟᱦᱮᱱᱟ᱾ ᱢᱮᱱᱠᱷᱟᱱ ᱟᱪᱠᱟ ᱜᱮ ᱩᱱᱤ ᱜᱤᱫᱽᱨᱟᱹ ᱯᱩᱞᱤᱥ, ᱰᱚᱠᱴᱚᱨ ᱟᱨ ᱱᱟᱨᱥ ᱠᱚ ᱥᱟᱵ ᱠᱟᱛᱮ ᱡᱚᱵᱚᱨ ᱛᱮ ᱠᱳᱵᱷᱤᱰ-19 ᱨᱮᱱᱟᱜ ᱵᱷᱮᱠᱥᱤᱱ ᱠᱚ ᱮᱢ ᱠᱟᱣᱫᱮᱭᱟ᱾ ᱩᱱᱤ ᱜᱤᱫᱽᱨᱟᱹᱣᱟᱜ ᱧᱩᱛᱩᱢ ᱫᱚ ᱫᱟᱱᱤᱥ ᱠᱷᱟᱱ᱾ ᱩᱱᱤᱭᱟᱜ 18 ᱥᱮᱨᱢᱟ ᱵᱟᱝ ᱦᱩᱭ ᱟᱠᱟᱱ ᱠᱷᱟᱹᱛᱤᱨ ᱠᱳᱵᱷᱤᱰ-19 ᱟᱡᱟᱨ ᱨᱮᱱᱟᱜ ᱴᱤᱠᱟ ᱦᱟᱛᱟᱣ ᱫᱚ 18 ᱥᱮᱨᱢᱟ ᱠᱷᱚᱱ ᱪᱮᱛᱟᱱ ᱩᱢᱮᱨᱟᱱ ᱦᱚᱲ ᱠᱚ ᱞᱟᱹᱜᱤᱫ ᱜᱮ ᱠᱟᱱᱟ᱾ ᱢᱮᱱᱠᱷᱟᱱ ᱩᱱᱤ ᱜᱤᱫᱽᱨᱟᱹ ᱫᱚ ᱱᱚᱣᱟ ᱴᱤᱠᱟ ᱦᱟᱛᱟᱣ ᱛᱟᱭᱚᱢᱮ ᱨᱩᱣᱟᱹᱜ ᱠᱟᱱᱟ ᱟᱨ ᱚᱱᱟ ᱠᱷᱟᱹᱛᱤᱨ ᱟᱠᱚ ᱚᱲᱟᱜ ᱨᱮᱱ ᱦᱚᱲ ᱥᱚᱨᱠᱟᱨ ᱨᱮᱱ ᱟᱹᱢᱟᱹᱞᱤᱭᱟᱹ ᱟᱨ ᱰᱚᱠᱴᱚᱨ ᱠᱚ ᱪᱮᱛᱟᱱ ᱨᱮ ᱨᱟᱹᱜᱤ ᱠᱚ ᱥᱚᱫᱚᱨ ᱟᱠᱟᱫᱟ᱾ मेरा बेटा कल बाजार भेजे, प्रशासन ला रोक के जो है सो सुई दे दिया। और इसका 18 साल भी नहीं पूरा, 18 साल तो मेरा शादी किया हुआ है, अब इसको सुई दे दिया। कल से इसका तबीयत खराब है, बुखार हो गया है। हम कल बाजार जा रहे थे मार्केट सब्जी खरीदने घर का, पुलिस वाला ने रोका, हम रुके, आधार कार्ड दिखाए, आधार कार्ड दिखाने के बाद भी पुलिस वाला ने सुई दे दिया और तबीयत खराब है, ठीक नहीं लग रहा है हमको। वहाँ पर डॉक्टर था? डॉक्टर लोग सब कोई था, डॉक्टर भी था, पुलिस वाला भी था, ये हम बोले नर्स उर्स सब कोई था। जो देने वाला नहीं, कभी भी किसी को जबरदस्ती वैक्सीन नहीं किया जाता। हमने एमओआईसी से बात हुई, एमओआईसी के अनुसार वो 18 साल हो रहा था, भले उसका आधार कार्ड में गलत दिया था, लेकिन उसका 18 साल हो चुका था। इसके लिए उसका स्कूल का जो सर्टिफिकेट दिया था, उसमें वो 18 साल पूर्ण हो गया था, जिसके चलते उसको दिया गया था। ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱛᱮᱦᱮᱧᱟᱜ ᱵᱟᱹᱲᱛᱤ ᱠᱷᱚᱵᱚᱨ ᱠᱚ᱾ ᱩᱛᱛᱚᱨ ᱯᱨᱚᱫᱮᱥ ᱨᱮᱱᱟᱜ ᱠᱟᱱᱯᱩᱨ ᱨᱮ ᱥᱚᱵᱽᱡᱤ ᱨᱮᱱᱟᱜ ᱜᱚᱱᱚᱝ ᱟᱹᱰᱤ ᱡᱟᱹᱥᱛᱤ ᱟᱠᱟᱱᱟ᱾ ᱚᱱᱟ ᱠᱷᱟᱹᱛᱤᱨ ᱠᱟᱱᱯᱩᱨ ᱨᱮᱱ ᱦᱚᱲ ᱠᱚ ᱡᱟᱹᱥᱛᱤ ᱜᱚᱱᱚᱝ ᱛᱮ ᱥᱚᱵᱽᱡᱤ ᱠᱚ ᱠᱤᱨᱤᱧ ᱮᱫᱟ᱾ ᱚᱱᱟ ᱠᱷᱟᱹᱛᱤᱨ ᱟᱹᱰᱤ ᱮᱴᱠᱮᱴᱚᱬᱮ ᱦᱩᱭᱩᱜ ᱠᱟᱱ ᱛᱟᱠᱚᱣᱟ ᱨᱮᱸᱜᱮᱡ ᱱᱟᱪᱟᱨ ᱦᱚᱲ ᱠᱚᱣᱟᱜ᱾ फूल 50 रुपए का। ये वजह, बारिश में तो वैसे भी सब्जियां तेज़ हो ही जाती हैं और इधर लॉकडाउन में बड़ा फ़र्क पड़ा है। लॉकडाउन से बहुत फ़र्क पड़ा है, व्यापार में कोई दम नहीं रहा, बिल्कुल बेगारी। अगर दाम की बात करें तो किन किन चीज़ों में ज़्यादा बढ़ोतरी हुई? नहीं, दाम हर सब्जियों में बढ़े हुए हैं। आलू, प्याज से लेके हरी सब्जियों में सब में दाम बढ़े हुए हैं। क्या क्या चीज़ महंगी है? टमाटर 10 रुपए किलो ले जाते थे, समझे, आज 40 रुपए किलो बिक रहा है। कद्दू कोई पूछता नहीं, समझे, वो 40 रुपए किलो बिक रहा है। लहसुन 25 रुपए जहाँ ले जाते थे, वो 35-40 रुपए बढ़िया प्याज मिल रही है, समझे। हर चीज़ महंगी हो गई है। ᱛᱮᱦᱮᱧ ᱟᱥᱟᱢ ᱯᱚᱱᱚᱛ ᱨᱮᱱᱟᱜ ᱵᱨᱚᱦᱢᱚᱯᱩᱛᱨᱚ ᱟᱨ ᱰᱤᱵᱨᱩ ᱜᱟᱰᱟ ᱨᱮᱱᱟᱜ ᱫᱟᱜ ᱟᱹᱰᱤ ᱡᱟᱹᱥᱛᱤ ᱟᱠᱟᱱᱟ᱾ ᱚᱱᱟᱛᱮ ᱞᱟᱭᱠᱟ ᱟᱨ ᱫᱚᱫᱷᱤᱭᱟ ᱴᱚᱴᱷᱟ ᱨᱮᱱ ᱦᱚᱲ ᱠᱚ ᱟᱹᱰᱤ ᱢᱩᱦᱤᱢ ᱨᱮᱠᱚ ᱯᱟᱲᱟᱣ ᱟᱠᱟᱱᱟ, ᱪᱮᱫᱟᱜ ᱥᱮ ᱟᱠᱚᱣᱟᱜ ᱚᱲᱟᱜ ᱠᱚ ᱥᱟᱱᱟᱢ ᱩᱱᱩᱢ ᱪᱟᱵᱟ ᱟᱠᱟᱱᱟ᱾ ᱚᱱᱟ ᱠᱷᱟᱹᱛᱤᱨ ᱟᱹᱰᱤ ᱟᱭᱢᱟ ᱟᱹᱛᱩ ᱠᱷᱚᱱ ᱵᱟᱦᱮᱨ ᱵᱟᱝ ᱠᱚ ᱩᱰᱩᱠ ᱫᱟᱲᱮᱭᱟᱜ ᱠᱟᱱᱟ ᱦᱚᱲ ᱠᱚ᱾ ᱟᱹᱛᱩ ᱦᱚᱲᱟᱜ ᱢᱮᱱ, ᱱᱚᱣᱟ ᱢᱩᱦᱤᱢ ᱵᱮᱲᱟ ᱨᱮ ᱱᱟᱥᱮ ᱦᱚᱸ ᱯᱚᱱᱚᱛ ᱥᱚᱨᱠᱟᱨ ᱵᱟᱝ ᱮ ᱜᱚᱲᱚᱜ ᱠᱟᱱᱟ᱾ ये डिब्रू सैखोवा जो नेशनल पार्क है, यहाँ पे सात गांव है, सात फॉरेस्ट विलेज है। दोधिया और लाइका के अंदर के सेवन जो फॉरेस्ट विलेज है, वहाँ पे जो पहले 7 दिन से यहाँ पे अफेक्टेड हुआ है बाढ़ का। और यहाँ पे जो 12,000 पीपल रहते हैं यहाँ पे। और एक बार मैं कहना चाहता हूँ कि जो 30 साल से ये लोग रिहेबिलिटेशन के लिए जो मांग किए रहे हैं, लेकिन अभी तक सरकार कोई उन लोग का जो बात है, जो मांग है, वो पूरा नहीं किया गया है। ᱩᱛᱛᱚᱨ ᱵᱚᱝᱜᱚ ᱨᱮ ᱦᱩᱭᱩᱜ ᱠᱟᱱ ᱜᱚᱡ ᱜᱚᱯᱚᱡ ᱜᱷᱚᱴᱚᱱ ᱤᱫᱤ ᱠᱟᱛᱮ ᱯᱩᱞᱤᱥ ᱯᱨᱚᱥᱟᱥᱚᱱ ᱥᱚᱱᱛᱚᱨ ᱨᱮ ᱢᱮᱱᱟᱜ ᱠᱚᱣᱟ᱾ ᱱᱚᱣᱟ ᱜᱷᱚᱴᱚᱱ ᱠᱚ ᱤᱫᱤ ᱠᱟᱛᱮ ᱦᱚᱞᱟ ᱮᱰᱤᱡᱤ ᱟᱭᱵᱤ ᱱᱤᱨᱚᱡᱽ ᱠᱩᱢᱟᱨ ᱩᱛᱛᱚᱨ ᱵᱚᱝᱜᱚ ᱨᱮᱱ ᱟᱭᱢᱟ SP, police commissioner, special branch ᱨᱮᱱ ᱥᱤᱱᱤᱭᱟᱨ ᱚᱯᱷᱤᱥᱟᱨ ᱠᱚ ᱥᱟᱞᱟᱜ ᱢᱤᱫᱴᱟᱝ ᱫᱩᱯᱲᱩᱵ ᱮ ᱫᱚᱦᱚ ᱞᱮᱫᱟ᱾ ᱱᱚᱣᱟ ᱫᱩᱯᱲᱩᱵ ᱨᱮ ᱪᱮᱫ ᱪᱮᱫ ᱠᱟᱛᱷᱟ ᱠᱚ ᱥᱟᱞᱟ ᱜᱚᱴᱟ ᱟᱠᱟᱱᱟ, ᱚᱱᱟ ᱫᱚ ᱫᱟᱨᱟᱭ ᱠᱟᱱ ᱫᱤᱱ ᱨᱮᱜᱮ ᱵᱟᱰᱟᱭ ᱧᱟᱢᱚᱜᱼᱟ᱾ ᱩᱛᱛᱚᱨ ᱵᱚᱝᱜᱚ ᱨᱮᱭᱟᱜ ᱠᱤᱪᱷᱩ ᱜᱟᱱ ᱴᱷᱟᱶ ᱨᱮ ᱦᱤᱝᱥᱟᱹ ᱠᱷᱟᱹᱯᱟᱹᱨᱤ ᱵᱟᱹᱲᱛᱤ ᱤᱫᱤᱜ ᱟᱠᱟᱱᱟ᱾ ᱯᱩᱞᱤᱥ ᱯᱨᱚᱥᱟᱥᱚᱱ ᱠᱚ ᱚᱱᱟ ᱨᱩᱠᱷᱤᱭᱟᱹ ᱫᱚᱦᱚᱭ ᱞᱟᱹᱜᱤᱫ ᱛᱮ ᱮᱥᱯᱤ ᱟᱨ ᱟᱭᱵᱤ ᱟᱹᱢᱟᱹᱞᱤᱭᱟᱹ ᱠᱚ ᱥᱟᱶ ᱮᱰᱤᱡᱤ ᱱᱤᱨᱚᱡᱽ ᱠᱩᱢᱟᱨ ᱥᱤᱝ ᱢᱤᱫ ᱫᱩᱯᱲᱩᱵ ᱮ ᱫᱚᱦᱚ ᱞᱮᱫᱼᱟ᱾ ᱚᱱᱟ ᱫᱩᱯᱲᱩᱵ ᱫᱚ ᱦᱩᱭᱮᱱᱟ ᱵᱟᱞᱮ ᱢᱟᱦᱟ ᱦᱤᱞᱳᱜ ᱥᱤᱞᱤᱜᱩᱲᱤ ᱯᱩᱞᱤᱥ ᱠᱚᱢᱤᱥᱚᱱᱟᱨ ᱜᱳᱭᱮᱱᱫᱟ ᱵᱤᱵᱷᱟᱜᱽ ᱨᱮ᱾ ᱮᱰᱤᱡᱤ ᱥᱮ ᱟᱭᱵᱤ ᱱᱤᱨᱚᱡᱽ ᱠᱩᱢᱟᱨ ᱥᱤᱝ ᱮ ᱞᱟᱹᱭ ᱞᱮᱫᱼᱟ, ᱱᱚᱣᱟ ᱫᱩᱯᱲᱩᱵ ᱫᱚ ᱯᱚᱱᱚᱛ ᱨᱩᱠᱷᱤᱭᱟᱹ ᱨᱮᱭᱟᱜ ᱜᱮ ᱜᱟᱞᱚᱪ ᱫᱚ ᱦᱩᱭᱩᱜᱼᱟ᱾ ᱢᱮᱱᱠᱷᱟᱱ ᱯᱨᱚᱥᱟᱥᱚᱱ ᱨᱮᱱ ᱦᱚᱲ ᱠᱚ ᱚᱱᱟ ᱫᱩᱯᱲᱩᱵ ᱨᱮ ᱪᱮᱫ ᱠᱚ ᱜᱟᱞᱚᱪ ᱜᱚᱴᱟ ᱠᱮᱜᱼᱟ, ᱱᱤᱛ ᱦᱚᱸ ᱚᱱᱟ ᱫᱚ ᱴᱷᱤᱠ ᱥᱟᱺᱦᱤᱡ ᱵᱟᱝ ᱵᱟᱰᱟᱭ ᱧᱟᱢ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱮᱦᱮᱧ ᱥᱮᱛᱟᱜ ᱡᱚᱢᱢᱩ ᱠᱟᱥᱢᱤᱨ ᱨᱮ ᱞᱚᱞᱚ ᱦᱟᱛᱟᱝᱤᱭᱟᱹ ᱟᱨ ᱥᱤᱟᱨᱯᱤᱮᱯᱷ ᱠᱚ ᱛᱟᱞᱟᱨᱮ ᱥᱮᱸᱜᱮᱞ ᱥᱟᱨ ᱛᱩᱯᱩᱧ ᱦᱩᱭ ᱟᱠᱟᱱᱟ᱾ ᱱᱚᱣᱟ ᱛᱩᱯᱩᱧ ᱨᱮ ᱦᱤᱡᱵᱩᱞᱞᱟ ᱢᱩᱣᱟᱡᱤᱩᱫᱽᱫᱤᱱ ᱴᱮᱨᱚᱨᱤᱥᱴ ᱜᱚᱱᱚᱴᱷᱚᱱ ᱨᱮᱱ ᱴᱚᱯ ᱠᱚᱢᱟᱱᱰᱟᱨ ᱢᱮᱦᱨᱟᱡᱩᱫᱽᱫᱤᱱ ᱦᱟᱞᱣᱟᱭ ᱜᱚᱡ ᱦᱚᱪᱚ ᱟᱠᱟᱱᱟᱭ᱾ ᱢᱮᱦᱨᱟᱡᱩᱫᱽᱫᱤᱱ ᱫᱚ ᱟᱹᱰᱤ ᱢᱟᱨᱟᱝ ᱢᱟᱨᱟᱝ ᱴᱮᱨᱚᱨᱤᱥᱴ ᱜᱚᱱᱚᱴᱷᱚᱱ ᱥᱟᱶ ᱡᱚᱯᱲᱟᱣ ᱮ ᱛᱟᱦᱮᱸ ᱠᱟᱱᱟ᱾ ᱱᱚᱣᱟ ᱛᱩᱯᱩᱧ ᱨᱮ ᱯᱷᱟᱹᱫ ᱠᱚᱫᱚ ᱵᱟᱝ ᱠᱚ ᱜᱷᱟᱹᱞ ᱟᱠᱟᱱᱟ᱾ ᱦᱚᱞᱟ ᱚᱱᱟ ᱴᱚᱴᱷᱟ ᱠᱷᱚᱱ ᱟᱨᱦᱚᱸ ᱢᱤᱫᱴᱟᱝ ᱴᱮᱨᱟᱨᱤᱥᱴ ᱱᱟᱭᱮᱢ ᱟᱦᱢᱮᱫ ᱠᱚ ᱮᱨᱮᱥᱴ ᱟᱠᱟᱫᱮᱭᱟ᱾ ᱩᱱᱤ ᱫᱚ 3 ᱥᱮᱨᱢᱟ ᱠᱷᱚᱱ ᱯᱷᱮᱨᱟᱨ ᱜᱮ ᱛᱟᱦᱮᱸ ᱠᱟᱱᱟᱭ᱾ ᱡᱚᱢᱢᱩ ᱠᱟᱥᱢᱤᱨ ᱨᱮᱱᱟᱜ ᱟᱴᱷᱳᱞᱤ ᱛᱷᱟᱱᱟ ᱨᱮ ᱩᱱᱤ ᱵᱤᱨᱩᱫᱷ ᱨᱮ ᱠᱮᱥ ᱠᱚ ᱫᱚᱨᱡᱽ ᱟᱠᱟᱫᱟ᱾ ᱳᱭᱮᱥᱴ ᱵᱮᱝᱜᱚᱞ ᱯᱩᱨᱵᱚ ᱵᱚᱨᱫᱷᱚᱢᱟᱱ ᱡᱮᱞᱟ ᱨᱮᱱᱟᱜ ᱠᱟᱞᱱᱟ 1 ᱱᱚᱢᱵᱚᱨ ᱵᱞᱚᱠ ᱥᱟᱠᱟᱴᱤ ᱟᱹᱛᱩ ᱨᱮᱱ ᱢᱤᱫᱴᱟᱝ ᱦᱚᱲ ᱦᱚᱞᱟ ᱟᱡᱟᱜ ᱵᱟᱹᱫᱽ ᱨᱮ ᱠᱟᱹᱢᱤ ᱞᱟᱹᱜᱤᱫ ᱮ ᱪᱟᱞᱟᱣ ᱞᱮᱱᱟ ᱟᱨ ᱚᱸᱰᱮ ᱜᱮ ᱠᱤᱪᱷᱤ ᱦᱚᱲ ᱩᱱᱤ ᱠᱚ ᱜᱚᱡ ᱟᱠᱟᱫᱮᱭᱟ᱾ ᱜᱚᱡ ᱦᱚᱪᱚ ᱟᱠᱟᱱ ᱦᱚᱲᱟᱜ ᱧᱩᱛᱩᱢ ᱫᱚ ᱞᱟᱞᱢᱳᱦᱚᱱ ᱢᱩᱨᱢᱩ, ᱩᱢᱮᱨ ᱛᱟᱭ 44 ᱥᱮᱨᱢᱟ᱾ ᱩᱱᱤᱭᱟᱜ ᱜᱚᱡ ᱦᱚᱲᱢᱚ ᱥᱟᱢᱟᱝ ᱨᱮ ᱫᱚᱦᱚ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱫᱳᱥᱤ ᱠᱚ ᱥᱟᱵ ᱨᱮᱱᱟᱜ ᱠᱚ ᱫᱟᱹᱵᱤᱭᱮᱫᱟ ᱟᱨ ᱚᱱᱟ ᱠᱷᱟᱹᱛᱤᱨ ᱩᱱᱠᱩ ᱰᱟᱦᱟᱨ ᱦᱚᱸᱠᱚ ᱡᱟᱸᱜᱮ ᱫᱟᱨᱟᱢ ᱟᱠᱟᱫᱟ᱾ ᱱᱤᱛ ᱵᱚᱱ ᱧᱮᱞᱟ ᱛᱮᱦᱮᱧᱟᱜ ᱠᱷᱮᱞᱳᱰ ᱥᱟᱶ ᱡᱚᱯᱲᱟᱣ ᱟᱠᱟᱱ ᱠᱷᱚᱵᱚᱨ ᱠᱚ᱾ ᱡᱟᱦᱟᱸᱭ ᱤᱱᱰᱤᱭᱟᱱ ᱠᱨᱤᱠᱮᱴᱟᱨ ᱤᱭᱩᱱᱟᱭᱴᱮᱰ ᱠᱤᱝᱰᱚᱢ ᱨᱮ ᱢᱮᱱᱟᱜ ᱠᱚᱣᱟ, ᱤᱝᱞᱮᱱᱰ ᱥᱟᱞᱟᱜ ᱢᱚᱬᱮ ᱜᱚᱴᱟᱝ ᱴᱮᱥᱴ ᱢᱮᱪ ᱠᱷᱮᱞ ᱞᱟᱹᱜᱤᱫ, ᱩᱱᱠᱩ ᱠᱚ ᱠᱳᱵᱷᱤᱰ-19 ᱨᱮᱱᱟᱜ ᱫᱚᱥᱟᱨ ᱰᱳᱡᱽ ᱠᱚ ᱧᱟᱢᱟ ᱡᱩᱞᱟᱭ ᱪᱟᱸᱫᱚ ᱨᱮᱱᱟᱜ 7 ᱟᱨ 9 ᱢᱟᱹᱦᱤᱛ ᱨᱮ᱾ ᱱᱤᱛ ᱤᱱᱰᱤᱭᱟᱱ ᱠᱨᱤᱠᱮᱴ ᱴᱤᱢ ᱤᱝᱞᱮᱱᱰ ᱨᱮᱱᱟᱜ ᱴᱩᱨ ᱨᱮ ᱢᱮᱱᱟᱜ ᱠᱚᱣᱟ᱾ ᱚᱸᱰᱮ ᱜᱮ ᱵᱷᱮᱠᱥᱤᱱ ᱨᱮᱱᱟᱜ ᱥᱮᱠᱮᱱᱰ ᱰᱳᱡᱽ ᱠᱚ ᱧᱟᱢ ᱞᱟᱹᱜᱤᱫ᱾ ᱰᱟᱨᱦᱟᱢ ᱨᱮ ᱡᱩᱞᱟᱭ ᱪᱟᱸᱫᱚ ᱨᱮᱱᱟᱜ 14 ᱢᱟᱹᱦᱤᱛ ᱠᱷᱚᱱ ᱠᱳᱣᱟᱨᱮᱱᱴᱟᱭᱤᱱ ᱨᱮᱠᱚ ᱛᱟᱦᱮᱱᱟ ᱤᱱᱰᱤᱭᱟᱱ ᱠᱨᱤᱠᱮᱴ ᱴᱤᱢ᱾ ᱡᱩᱞᱟᱭ ᱪᱟᱸᱫᱚ ᱨᱮᱱᱟᱜ 20 ᱢᱟᱹᱦᱤᱛ ᱠᱷᱚᱱ 22 ᱢᱟᱹᱦᱤᱛ ᱫᱷᱟᱹᱵᱤᱡ ᱣᱟᱨᱢ ᱟᱯ ᱢᱮᱪ ᱠᱚ ᱠᱷᱮᱞᱟ ᱚᱸᱰᱮ᱾ ᱚᱜᱟᱥᱴ ᱪᱟᱸᱫᱚ ᱨᱮᱱᱟᱜ 4 ᱢᱟᱹᱦᱤᱛ ᱨᱮ ᱯᱩᱭᱞᱩ ᱴᱮᱥᱴ ᱢᱮᱪ ᱮᱛᱚᱦᱚᱵᱚᱜᱼᱟ᱾ ᱵᱟᱡᱟᱣ ᱠᱷᱟᱹᱛᱤᱨ ᱵᱟᱫ ᱯᱟᱲᱟᱣ ᱠᱟᱱᱟᱭ ᱤᱱᱰᱤᱭᱟ ᱨᱮᱱ ᱳᱯᱮᱱᱤᱝ ᱵᱮᱴᱥᱢᱮᱱ ᱥᱩᱵᱢᱟᱱ ᱜᱤᱞ᱾ ᱱᱚᱣᱟ ᱴᱮᱥᱴ ᱥᱤᱨᱤᱡᱽ ᱨᱮ ᱤᱱᱰᱤᱭᱟ ᱨᱮᱱ ᱠᱮᱯᱴᱮᱱ ᱵᱤᱨᱟᱴ ᱠᱳᱦᱞᱤ ᱟᱨ ᱵᱷᱟᱭᱤᱥ ᱠᱮᱯᱴᱮᱱ ᱟᱡᱤᱝᱠᱤᱭᱟ ᱨᱟᱦᱟᱱᱮ ᱢᱮᱱᱟᱭᱟ᱾ ᱛᱮᱦᱮᱧ ᱤᱱᱰᱤᱭᱟ ᱠᱨᱤᱠᱮᱴ ᱴᱤᱢ ᱨᱮᱱ ᱢᱟᱨᱮ ᱠᱮᱯᱴᱮᱱ ᱫᱷᱳᱱᱤᱭᱟᱜ ᱡᱟᱱᱟᱢ ᱢᱟᱦᱟ ᱠᱟᱱᱟ᱾ ᱩᱱᱤ ᱛᱮᱦᱮᱧ ᱟᱡᱟᱜ ᱯᱷᱟᱨᱢ ᱦᱟᱣᱩᱥ ᱨᱮ ᱟᱭᱟᱜ ᱡᱟᱱᱟᱢ ᱢᱟᱦᱟᱭ ᱢᱟᱱᱟᱣᱟ᱾ ᱵᱷᱟᱨᱚᱛ ᱠᱨᱤᱠᱮᱴ ᱴᱤᱢ ᱨᱤᱱᱤᱡ ᱢᱟᱨᱮ ᱠᱮᱯᱴᱟᱱ ᱢᱚᱦᱮᱱᱫᱨᱚ ᱥᱤᱝ ᱫᱷᱳᱱᱤᱭᱟᱜ 40 ᱥᱮᱨᱢᱟ ᱯᱩᱨᱟᱹᱣᱮᱱ ᱡᱟᱱᱟᱢ ᱢᱟᱦᱟ ᱠᱟᱱ ᱛᱟᱭᱟ ᱛᱮᱦᱮᱧ᱾ 1981 ᱥᱮᱨᱢᱟ ᱨᱮᱱᱟᱜ 7 ᱡᱩᱞᱟᱭ ᱦᱤᱞᱳᱜ ᱡᱟᱱᱟᱢ ᱦᱩᱭ ᱟᱠᱟᱱ ᱛᱟᱭᱟ᱾ ᱢᱚᱦᱮᱱᱫᱨᱚ ᱥᱤᱝ ᱫᱷᱳᱱᱤ ᱫᱚ ᱡᱷᱟᱲᱠᱷᱚᱸᱰ ᱥᱩᱢᱩᱝ ᱫᱚ ᱵᱟᱝ, ᱡᱮᱜᱮᱛ ᱡᱟᱠᱟᱛ ᱨᱮᱱ ᱦᱚᱲ ᱱᱟᱯᱟᱭ ᱠᱨᱤᱠᱮᱴᱟᱨ ᱥᱟᱶᱛᱮ ᱱᱟᱯᱟᱭ ᱠᱮᱯᱴᱮᱱᱤ ᱤᱫᱤ ᱠᱟᱛᱮ ᱦᱚᱸ ᱦᱚᱲ ᱠᱚ ᱵᱟᱰᱟᱭᱮᱭᱟ᱾ ᱱᱤᱛ ᱢᱚᱦᱮᱱᱫᱨᱚ ᱥᱤᱝ ᱫᱷᱳᱱᱤ ᱠᱨᱤᱠᱮᱴ ᱠᱷᱚᱱᱟᱜ ᱨᱤᱴᱟᱭᱟᱨ ᱮᱱ ᱛᱟᱭᱚᱢ ᱨᱟᱸᱪᱤ ᱨᱮᱭᱟᱜ ᱥᱚᱵᱵᱚ ᱟᱭᱟᱜ ᱯᱷᱟᱨᱢ ᱦᱟᱣᱩᱥ ᱨᱮ ᱫᱟᱨᱮ ᱨᱚᱦᱚᱭ ᱟᱨ ᱥᱟᱪᱟᱨᱦᱮᱫ ᱵᱟᱧᱪᱟᱣ ᱠᱟᱹᱢᱤ ᱦᱚᱨᱟ ᱨᱮ ᱪᱷᱩᱴᱟᱹᱣ ᱢᱮᱱᱟᱭ ᱠᱟᱫᱮᱭᱟ᱾ ᱟᱨ ᱨᱟᱸᱪᱤ ᱨᱮᱭᱟᱜ ᱯᱷᱟᱨᱢ ᱦᱟᱣᱩᱥ ᱨᱮ ᱡᱟᱦᱟᱸ ᱛᱤᱱᱟᱹᱜ ᱱᱤᱛ ᱦᱚᱲ ᱚᱱᱟ ᱠᱚ ᱨᱮᱭᱟᱜ ᱵᱟᱹᱭᱦᱟᱹᱲ ᱨᱮᱠᱚ ᱠᱟᱹᱢᱤᱭᱟ, ᱩᱱᱠᱩ ᱦᱚᱲ ᱠᱚ ᱛᱟᱞᱟ ᱛᱮᱜᱮ ᱛᱮᱦᱮᱧᱟᱜ ᱡᱟᱱᱟᱢ ᱢᱟᱦᱟ ᱠᱮᱠ ᱫᱚᱭ ᱜᱮᱫᱟᱭ ᱢᱚᱦᱮᱱᱫᱨᱚ ᱥᱤᱝ ᱫᱷᱳᱱᱤ᱾ ᱫᱷᱳᱱᱤᱭᱟᱜ ᱡᱟᱱᱟᱢ ᱢᱟᱦᱟ ᱞᱟᱥᱟᱲᱦᱮᱫ ᱛᱮ ᱫᱷᱳᱱᱤ ᱩᱱᱠᱩ ᱥᱟᱶᱛᱮ ᱢᱤᱫ ᱡᱚᱢ ᱧᱩ ᱨᱮᱭᱟᱜ ᱠᱟᱹᱢᱤ ᱦᱚᱨᱟ ᱦᱚᱸᱭ ᱥᱟᱯᱲᱟᱣ ᱟᱠᱟᱫᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱟᱯᱷᱜᱟᱱᱤᱥᱛᱟᱱ ᱨᱮᱱ ᱱᱟᱣᱟ T20 international captain ᱵᱮᱱᱟᱣ ᱟᱠᱟᱱᱟᱭ ᱚᱞᱨᱟᱣᱩᱱᱰᱟᱨ ᱨᱟᱥᱤᱫ ᱠᱷᱟᱱ᱾ ᱵᱷᱟᱭᱤᱥ ᱠᱮᱯᱴᱮᱱ ᱵᱮᱱᱟᱣ ᱮᱱᱟᱭ ᱱᱟᱡᱤᱵᱩᱞᱞᱟ ᱡᱟᱫᱨᱟᱱ᱾ ᱟᱯᱷᱜᱟᱱᱤᱥᱛᱟᱱ ᱠᱨᱤᱠᱮᱴ ᱵᱳᱨᱰ ᱱᱟᱣᱟ ᱠᱟᱛᱮ T20 international ᱨᱮᱱ ᱠᱮᱯᱴᱮᱱ ᱟᱨ ᱵᱷᱟᱭᱤᱥ ᱠᱮᱯᱴᱮᱱ ᱠᱚ ᱵᱮᱱᱟᱣ ᱠᱟᱫ ᱠᱤᱱᱟ ᱨᱟᱥᱤᱫ ᱠᱷᱟᱱ ᱟᱨ ᱱᱟᱡᱤᱵᱩᱞᱞᱟ ᱡᱟᱫᱨᱟᱱ᱾ International cricket council T20 international ᱨᱮᱱᱟᱜ ᱵᱚᱞᱤᱝ ᱨᱮᱝᱠᱤᱝ ᱨᱮ ᱨᱟᱥᱤᱫ ᱠᱷᱟᱱ ᱱᱤᱛ 2 ᱱᱟᱢᱵᱟᱨ ᱴᱷᱟᱶ ᱨᱮ ᱢᱮᱱᱟᱭᱟ᱾ ᱥᱟᱣᱩᱛᱷ ᱟᱯᱷᱨᱤᱠᱟ ᱨᱮᱱ ᱛᱟᱵᱨᱮᱡ ᱥᱟᱢᱥᱤ ᱯᱩᱭᱞᱩ ᱨᱮ᱾ T20 world ᱠᱟᱯ 2021 ᱨᱮ ᱤᱱᱰᱤᱭᱟ, ᱤᱝᱞᱮᱱᱰ ᱟᱨ ᱥᱟᱣᱩᱛᱷ ᱟᱯᱷᱨᱤᱠᱟ ᱥᱟᱞᱟᱜ ᱜᱨᱩᱯ B ᱨᱮ ᱢᱮᱱᱟᱜ ᱠᱚᱣᱟ ᱟᱯᱷᱜᱟᱱᱤᱥᱛᱟᱱ ᱟᱨ ᱵᱟᱨᱭᱟ ᱴᱤᱢ ᱠᱣᱟᱞᱤᱯᱷᱟᱭᱤᱝ ᱢᱮᱪ ᱠᱷᱚᱱ ᱠᱚ ᱵᱟᱪᱷᱟᱣ ᱠᱚᱣᱟ᱾ T20 world ᱠᱟᱯ ᱚᱠᱴᱳᱵᱚᱨ ᱪᱟᱸᱫᱳ ᱨᱮ ᱤᱭᱩᱱᱟᱭᱴᱮᱰ ᱟᱨᱚᱵ ᱮᱢᱤᱨᱮᱴᱥ ᱟᱨ ᱳᱢᱟᱱ ᱨᱮ ᱦᱩᱭ ᱨᱮᱱᱟᱜ ᱠᱟᱛᱷᱟ ᱢᱮᱱᱟᱜᱼᱟ᱾ ᱟᱯᱷᱜᱟᱱᱤᱥᱛᱟᱱ ᱨᱮᱱ T20 captain ᱱᱤᱭᱟᱹ ᱞᱟᱦᱟ ᱟᱥᱜᱟᱨ ᱟᱯᱷᱜᱟᱱ ᱛᱟᱦᱮᱸ ᱠᱟᱱᱟᱭ᱾ ᱣᱟᱱᱰᱮ ᱤᱱᱴᱟᱨᱱᱮᱥᱱᱟᱞ ᱟᱨ ᱴᱮᱥᱴ ᱨᱮᱱ ᱠᱮᱯᱴᱮᱱ ᱵᱮᱱᱟᱣ ᱠᱟᱱᱟᱭ ᱵᱮᱴᱥᱢᱮᱱ ᱦᱟᱥᱢᱟᱛᱩᱞᱞᱟ ᱥᱟᱦᱤᱫᱤ, ᱵᱷᱟᱭᱤᱥ ᱠᱮᱯᱴᱮᱱ ᱫᱚ ᱨᱮᱦᱢᱟᱛ ᱥᱟᱦ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾